ᱳᱭᱮᱥᱴ ᱵᱮᱝᱜᱚᱞ ᱯᱚᱱᱚᱛ ᱨᱮᱱ 17 ᱜᱚᱴᱟᱝ ᱚᱯᱳᱡᱤᱥᱚᱱ ᱟᱹᱜᱩᱣᱟᱹᱱ ᱠᱚ ᱪᱮᱛᱟᱱ ᱨᱮ ᱟᱭ ᱠᱷᱚᱱ ᱡᱟᱹᱥᱛᱤ ᱥᱚᱢᱯᱚᱛᱛᱤ ᱫᱚᱦᱚ ᱢᱟᱢᱞᱟ ᱨᱮ ᱠᱳᱞᱠᱟᱛᱟ ᱦᱟᱭ ᱠᱳᱨᱴ ᱨᱮ ᱠᱮᱥ ᱯᱷᱟᱭᱤᱞ ᱟᱠᱟᱱᱟ᱾ ᱧᱩᱛᱩᱢ ᱫᱚ ᱦᱩᱭᱩᱜ ᱠᱟᱱᱟ ᱵᱤᱡᱮᱯᱤ ᱨᱮᱱ ᱟᱹᱜᱩᱣᱟᱹᱱ ᱥᱩᱵᱷᱮᱱᱫᱩ ᱚᱫᱷᱤᱠᱟᱨᱤ, ᱫᱤᱞᱤᱯ ᱜᱷᱳᱥ, ᱞᱚᱠᱮᱴ ᱪᱟᱴᱟᱨᱡᱤ, ᱥᱚᱢᱤᱠ ᱵᱷᱚᱴᱴᱟᱪᱟᱨᱭᱟ, ᱚᱜᱽᱱᱤᱢᱤᱛᱨᱟ ᱯᱟᱞ, ᱥᱚᱢᱤᱛᱨᱚ ᱠᱷᱟᱱ, ᱥᱤᱥᱤᱨ ᱚᱫᱷᱤᱠᱟᱨᱤ, ᱫᱤᱯᱮᱱᱫᱩ ᱚᱫᱷᱤᱠᱟᱨᱤ, ᱚᱱᱩᱯᱚᱢ ᱦᱟᱡᱨᱟ, ᱡᱤᱛᱮᱱᱫᱨᱚ ᱛᱤᱣᱟᱨᱤ, ᱚᱱᱟ ᱥᱟᱶᱛᱮ ᱥᱤᱞᱵᱷᱚᱫᱨᱚ ᱫᱚᱛᱛᱚ, ᱢᱤᱦᱤᱨ ᱜᱳᱥᱣᱟᱢᱤ, ᱢᱚᱱᱳᱡᱽ ᱠᱩᱢᱟᱨ ᱳᱨᱟᱣ, ᱵᱤᱥᱣᱚᱡᱤᱛ ᱥᱤᱱᱦᱟ, ᱢᱚᱦᱚᱢᱢᱚᱫ ᱥᱮᱞᱤᱢ, ᱛᱚᱱᱢᱚᱭ ᱵᱷᱚᱴᱴᱟᱪᱟᱨᱭᱟ, ᱟᱵᱫᱩᱞ ᱢᱟᱱ᱾ ᱚᱱᱟ ᱥᱟᱶᱛᱮ ᱚᱯᱳᱡᱤᱥᱚᱱ ᱨᱮᱱ ᱟᱹᱜᱩᱣᱟᱹᱱ ᱠᱚ ᱪᱮᱛᱟᱱ ᱨᱮ ᱠᱳᱞᱠᱟᱛᱟ ᱦᱟᱭ ᱠᱳᱨᱴ ᱨᱮ ᱠᱮᱥ ᱯᱷᱟᱭᱤᱞ ᱟᱠᱟᱱᱟ᱾ ᱟᱨ ᱱᱚᱣᱟ ᱡᱟᱦᱟᱸ ᱱᱩᱠᱩ ᱟᱹᱜᱩᱣᱟᱹᱱ ᱠᱚ ᱪᱮᱛᱟᱱ ᱨᱮ ᱠᱮᱥ ᱯᱷᱟᱭᱤᱞ ᱟᱠᱟᱱᱟ, ᱱᱚᱣᱟ ᱨᱮ ᱵᱟᱰᱟᱭ ᱟᱠᱟᱱᱟ ᱡᱮ ᱩᱱᱠᱩ ᱚᱯᱳᱡᱤᱥᱚᱱ ᱨᱮᱱ ᱟᱹᱜᱩᱣᱟᱹᱱ ᱠᱚ ᱪᱮᱛᱟᱱ ᱨᱮ ᱢᱮᱱᱫᱚ ᱤᱰᱤ ᱛᱩᱱᱠᱷᱤ ᱛᱚᱞᱟᱥ ᱦᱩᱭᱩᱜ ᱢᱟ᱾